ये धुएं का गुबार आप तमाम जगहों पर देख रहे हैं। नेपाल में हर ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱜᱟᱛᱮ ᱠᱚ᱾ ᱛᱚ ᱛᱮᱦᱮᱧᱟᱜ ᱱᱤᱭᱩᱡᱽ ᱫᱚ ᱱᱟᱜ ᱟᱹᱰᱤ ᱥᱮᱰ ᱱᱤᱭᱩᱡᱽ ᱠᱟᱱ ᱛᱟᱵᱚᱱᱟ ᱜᱟᱛᱮ ᱠᱚ, ᱟᱹᱰᱤ ᱫᱩᱠ ᱠᱷᱚᱵᱚᱨ ᱠᱟᱱ ᱛᱟᱵᱚᱱᱟ᱾ ᱡᱟᱦᱟᱸ ᱫᱚ ᱱᱟᱜ ᱵᱚᱱ ᱵᱟᱲᱟᱭ ᱫᱟ ᱠᱤᱪᱷᱩ ᱫᱤᱱ ᱢᱟᱲᱟᱝ ᱨᱮ ᱡᱟᱦᱟᱸ ᱱᱮᱯᱟᱞ ᱨᱮ ᱥᱳᱥᱟᱞ ᱢᱤᱰᱤᱭᱟ ᱵᱚᱱᱫ ᱞᱮᱱᱟ, ᱛᱚ ᱱᱚᱣᱟ ᱥᱳᱥᱟᱞ ᱢᱤᱰᱤᱭᱟ ᱵᱚᱱᱫ ᱠᱷᱟᱹᱛᱤᱨ ᱱᱤᱛᱚᱜ ᱱᱮᱯᱟᱞ ᱨᱮ ᱟᱹᱰᱤ ᱟᱭᱢᱟ ᱢᱟᱨᱟᱝ ᱢᱟᱨᱟᱝ ᱜᱷᱚᱴᱚᱱᱟ ᱦᱩᱭᱩᱜ ᱠᱟᱱᱟ ᱜᱟᱛᱮ ᱠᱚ, ᱡᱟᱦᱟᱸ ᱫᱚ ᱦᱟᱸᱜ ᱟᱸᱡᱚᱢ ᱠᱟᱛᱮ ᱟᱹᱰᱤ ᱫᱩᱠ ᱯᱮ ᱵᱩᱡᱷᱟᱹᱣ ᱛᱟᱦᱮᱱᱟ᱾ ᱛᱚ ᱜᱟᱛᱮ ᱠᱚ, ᱵᱷᱤᱰᱤᱭᱳ ᱯᱩᱨᱟᱹ ᱟᱸᱡᱚᱢ ᱢᱩᱪᱟᱹᱫ ᱛᱟᱵᱚᱱ ᱯᱮ, ᱤᱱᱟᱹ ᱠᱷᱟᱱ ᱯᱮ ᱵᱩᱡᱽ ᱫᱟᱲᱮᱭᱟᱜ ᱛᱟᱵᱚᱱᱟ ᱯᱩᱨᱟᱹ ᱱᱮᱯᱟᱞ ᱨᱮᱱᱟᱜ ᱠᱷᱚᱵᱚᱨ ᱪᱮᱫ ᱪᱤᱠᱟᱹᱜ ᱠᱟᱱᱟ ᱪᱮᱫ ᱫᱚ ᱵᱟᱝ᱾ ᱛᱚ ᱱᱚᱣᱟ ᱠᱷᱚᱵᱚᱨ ᱟᱸᱡᱚᱢ ᱢᱟᱲᱟᱝ ᱨᱮ ᱡᱟᱦᱟᱸᱭ ᱠᱚᱯᱮ ᱱᱟᱣᱟ ᱜᱮ ᱛᱟᱵᱚᱱ ᱠᱷᱟᱱ ᱩᱱᱠᱩ ᱠᱚᱴᱷᱮᱱ ᱤᱧᱟᱹᱜ ᱦᱩᱰᱤᱧ ᱦᱩᱰᱤᱧ ᱨᱤᱠᱩᱭᱮᱥᱴ ᱡᱮ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱛᱚ ᱜᱟᱛᱮ ᱠᱚ, ᱥᱳᱥᱟᱞ ᱢᱤᱰᱤᱭᱟ ᱵᱮᱱᱰ ᱠᱷᱟᱹᱛᱤᱨ ᱱᱚᱣᱟ ᱱᱮᱯᱟᱞ ᱫᱤᱥᱚᱢ ᱨᱮᱱ ᱦᱚᱲ, ᱟᱭᱢᱟ ᱟᱭᱢᱟ ᱥᱠᱩᱞ ᱜᱤᱫᱟᱹᱨ, ᱟᱭᱢᱟ ᱟᱭᱢᱟ ᱥᱠᱩᱞ ᱨᱮᱱ ᱢᱟᱥᱴᱟᱨ, ᱠᱚᱞᱮᱡᱽ ᱨᱮᱱ ᱢᱟᱥᱴᱟᱨ ᱨᱳᱰ ᱨᱮᱠᱚ ᱢᱤᱪᱷᱤᱞᱮᱫ ᱛᱟᱦᱮᱱᱟ, ᱡᱟᱦᱟᱸ ᱫᱚ ᱥᱳᱥᱟᱞ ᱢᱤᱰᱤᱭᱟ ᱡᱷᱤᱡᱚᱜ ᱠᱷᱟᱹᱛᱤᱨ᱾ ᱪᱮᱫᱟᱜ ᱥᱮ ᱜᱟᱛᱮ ᱠᱚ, ᱱᱤᱭᱟᱹ ᱡᱩᱜᱽ ᱨᱮᱵᱚᱱ ᱵᱟᱲᱟᱭᱮᱫ ᱜᱮ ᱱᱤᱛᱚᱜ ᱡᱚᱛᱚ ᱠᱚᱜᱮ ᱥᱳᱥᱟᱞ ᱢᱤᱰᱤᱭᱟ ᱨᱮᱜᱮ ᱟᱹᱰᱤ ᱟᱭᱢᱟ ᱠᱚ ᱵᱷᱚᱨᱥᱟ ᱢᱮᱱᱟᱜ ᱛᱟᱠᱚᱣᱟ ᱟᱨ ᱥᱳᱥᱟᱞ ᱢᱤᱰᱤᱭᱟ ᱠᱷᱟᱹᱛᱤᱨ ᱛᱮ ᱫᱤᱱᱟᱯᱟᱭ ᱪᱟᱞᱟᱜ ᱠᱟᱱ ᱛᱟᱠᱚᱣᱟ, ᱩᱱᱠᱩᱣᱟᱜ ᱨᱩᱡᱤ ᱨᱩᱴᱤ ᱪᱟᱞᱟᱜ ᱠᱟᱱ ᱛᱟᱠᱚᱣᱟ ᱥᱳᱥᱟᱞ ᱢᱤᱰᱤᱭᱟ ᱠᱷᱟᱹᱛᱤᱨ ᱛᱮ, ᱜᱷᱚᱨ ᱵᱟᱝᱞᱟ ᱜᱟᱹᱲᱤ ᱜᱷᱚᱲᱟ ᱡᱚᱛᱚᱱᱟᱜ ᱜᱮ ᱪᱟᱞᱟᱜ ᱠᱟᱱ ᱛᱟᱠᱚᱣᱟ ᱦᱟᱸᱜ᱾ ᱢᱮᱱ ᱜᱟᱱᱚᱜᱼᱟ ᱱᱤᱛᱚᱜ ᱫᱚ 50% ᱦᱚᱲᱟᱜ ᱱᱤᱛᱚᱜ ᱱᱚᱝᱠᱟ ᱦᱚᱸ ᱦᱮᱱᱟᱜ ᱠᱚᱣᱟ ᱦᱚᱲ, ᱥᱮ ᱟᱭᱢᱟ ᱱᱚᱝᱠᱟᱱ ᱦᱚᱲ ᱦᱮᱱᱟᱜ ᱠᱚᱣᱟ ᱡᱟᱦᱟᱸᱭ ᱫᱚ ᱥᱚᱨᱠᱟᱨᱤ ᱱᱚᱠᱨᱤ ᱵᱟᱹᱜᱤ ᱠᱟᱛᱮ ᱦᱚᱸ ᱥᱳᱥᱟᱞ ᱢᱤᱰᱤᱭᱟ ᱨᱮᱠᱚ ᱦᱤᱡᱩᱜ ᱠᱟᱱᱟ᱾ ᱛᱚ ᱱᱚᱜᱼᱚ ᱱᱚᱣᱟ ᱥᱳᱥᱟᱞ ᱢᱤᱰᱤᱭᱟ ᱜᱮ ᱱᱮᱯᱟᱞ ᱨᱮ ᱵᱮᱱᱰ ᱞᱮᱱ ᱠᱷᱟᱹᱛᱤᱨ, ᱵᱮᱱᱰ ᱟᱠᱟᱱ ᱠᱷᱟᱹᱛᱤᱨ ᱜᱟᱛᱮ ᱠᱚ ᱱᱤᱛᱚᱜ ᱮᱠᱫᱚᱢ ᱱᱮᱯᱟᱞ ᱫᱤᱥᱚᱢ ᱨᱮ ᱯᱩᱨᱟᱹ ᱥᱮᱸᱜᱮᱞ ᱰᱟᱹᱦᱤᱜ ᱠᱟᱱᱟ ᱟᱹᱰᱤ ᱟᱹᱰᱤ ᱟᱭᱢᱟ ᱡᱟᱭᱜᱟ ᱨᱮ᱾ ᱛᱚ ᱜᱟᱛᱮ ᱠᱚ, ᱱᱚᱣᱟ ᱥᱮᱸᱜᱮᱞ ᱰᱟᱹᱦᱤ ᱫᱚ ᱪᱤᱠᱟᱹᱛᱮ ᱨᱟᱠᱟᱵ ᱮᱱᱟ ᱦᱟᱸᱜ, ᱛᱚ ᱯᱩᱨᱟᱹ ᱵᱟᱲᱟᱭ ᱞᱟᱹᱜᱤᱫ ᱛᱮ ᱯᱩᱨᱟᱹ ᱵᱷᱤᱰᱤᱭᱳ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱜᱟᱛᱮ ᱠᱚ, ᱱᱚᱣᱟ ᱢᱤᱪᱷᱤᱞ ᱪᱟᱞᱟᱜ ᱚᱠᱛᱚ ᱡᱟᱦᱟᱸ ᱫᱚ ᱱᱟᱜ ᱥᱳᱥᱟᱞ ᱢᱤᱰᱤᱭᱟ ᱵᱮᱱᱰ ᱞᱮᱱ ᱠᱷᱟᱹᱛᱤᱨ ᱨᱳᱰ ᱨᱮ ᱡᱟᱦᱟᱸ ᱠᱚ ᱢᱤᱪᱷᱤᱞᱮᱫ ᱛᱟᱦᱮᱱᱟ, ᱟᱹᱰᱤ ᱟᱹᱰᱤ ᱡᱩᱵᱟ ᱠᱚ, ᱟᱹᱰᱤ ᱟᱹᱰᱤ ᱪᱷᱟᱛᱨᱚ ᱠᱚ, ᱛᱚ ᱢᱤᱪᱷᱤᱞ ᱠᱟᱛᱮ ᱩᱱᱠᱩ ᱫᱚ ᱦᱟᱸᱜ ᱯᱩᱨᱟᱹ ᱥᱚᱝᱥᱚᱫ ᱵᱷᱚᱵᱚᱱ ᱫᱩᱣᱟᱨ ᱨᱮᱠᱚ ᱥᱮᱴᱮᱨ ᱞᱮᱱᱟ᱾ ᱥᱚᱝᱥᱚᱫ ᱵᱷᱚᱵᱚᱱ ᱫᱩᱣᱟᱨ ᱨᱮ ᱟᱹᱰᱤ ᱟᱭᱢᱟ ᱦᱚᱲ ᱠᱚ ᱡᱟᱣᱨᱟᱭᱮᱱᱟ᱾ ᱟᱹᱰᱤ ᱵᱷᱤᱲ ᱦᱩᱭᱮᱱ ᱠᱷᱟᱱ ᱥᱚᱨᱠᱟᱨᱟᱜ, ᱱᱮᱦᱟᱛᱤ ᱥᱚᱨᱠᱟᱨᱟᱜ ᱚᱰᱟᱨ ᱜᱮ ᱦᱩᱭ ᱫᱟᱲᱮᱭᱟᱜᱼᱟ ᱱᱚᱣᱟ ᱫᱚ, ᱡᱮ ᱜᱩᱞᱤ ᱪᱟᱞᱟᱣ, ᱡᱟᱦᱟᱸᱭ ᱯᱩᱞᱤᱥ ᱯᱨᱚᱥᱟᱥᱚᱱ ᱜᱩᱞᱤ ᱪᱟᱞᱟᱣ ᱢᱮᱛᱟᱜ ᱠᱚᱣᱟ, ᱟᱨ ᱜᱩᱞᱤ ᱠᱚ ᱪᱟᱞᱟᱣ ᱠᱮᱫᱟ ᱜᱟᱛᱮ ᱠᱚ ᱩᱱᱠᱩ ᱱᱤᱨᱫᱳᱥ ᱦᱚᱲ ᱪᱮᱛᱟᱱ ᱨᱮ, ᱩᱱᱠᱩ ᱱᱤᱨᱫᱳᱥ ᱪᱷᱟᱛᱨᱚ ᱪᱮᱛᱟᱱ ᱨᱮ᱾ ᱠᱷᱚᱵᱚᱨ ᱢᱚᱛᱟᱵᱤᱠ ᱛᱮ ᱵᱟᱲᱟᱭᱚᱜ ᱠᱟᱱᱟ ᱡᱮ ᱩᱱᱠᱩ ᱟᱹᱰᱤ ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱡᱤᱵᱚᱱ ᱪᱟᱞᱟᱣᱮᱱᱟ ᱱᱩᱠᱩ ᱯᱩᱞᱤᱥᱟᱜ ᱜᱩᱞᱤ ᱛᱮ᱾ ᱛᱚ ᱜᱟᱛᱮ ᱠᱚ, ᱟᱹᱰᱤ ᱥᱟᱱᱛᱤᱯᱩᱨᱱᱚ ᱵᱷᱟᱵᱽ ᱛᱮᱠᱚ ᱢᱤᱪᱷᱤᱞᱮᱫ ᱛᱟᱦᱮᱱᱟ ᱢᱟᱲᱟᱝ ᱫᱚ, ᱡᱟᱦᱟᱸ ᱟᱠᱚᱣᱟᱜ ᱢᱟᱝ ᱠᱚ ᱯᱩᱨᱟᱹᱣ ᱞᱟᱹᱜᱤᱫᱚᱜ ᱠᱟᱱ ᱛᱟᱦᱮᱱᱟ ᱥᱮ ᱟᱠᱚ ᱡᱟᱦᱟᱸ ᱥᱳᱥᱟᱞ ᱢᱤᱰᱤᱭᱟ ᱵᱮᱱᱰ ᱞᱮᱱ ᱛᱟᱦᱮᱱᱟ ᱚᱱᱟ ᱪᱟᱹᱞᱩ ᱦᱚᱪᱚᱜ ᱠᱚ ᱠᱷᱚᱡᱚᱜ ᱠᱟᱱ ᱛᱟᱦᱮᱱᱟ᱾ ᱢᱮᱱᱠᱷᱟᱱ ᱡᱟᱦᱟᱸ ᱦᱟᱸᱜ ᱯᱩᱞᱤᱥ ᱩᱱᱠᱩ ᱪᱮᱛᱟᱱ ᱨᱮ ᱜᱩᱞᱤ ᱪᱟᱞᱟᱣ ᱠᱟᱛᱮ ᱡᱟᱦᱟᱸ ᱥᱮᱸᱜᱮᱞ ᱠᱚ ᱰᱟᱹᱦᱤ ᱨᱟᱠᱟᱵ ᱠᱮᱫᱟ ᱡᱮ 20 ᱡᱚᱱᱟ ᱜᱤᱫᱽᱨᱟᱹ ᱠᱚ ᱜᱚᱡ ᱮᱱᱟ, ᱟᱨᱚ ᱟᱭᱢᱟ ᱠᱚ ᱜᱷᱟᱭᱮᱞ ᱮᱱᱟ, ᱯᱩᱨᱟᱹ ᱦᱟᱥᱯᱟᱛᱟᱞ ᱯᱮᱨᱮᱡ ᱮᱱᱟ ᱜᱷᱟᱭᱮᱞ ᱦᱚᱲ ᱛᱮ᱾ ᱱᱚᱣᱟ ᱯᱚᱨᱮ ᱮᱠᱫᱚᱢ ᱱᱮᱯᱟᱞ ᱨᱮᱱ ᱯᱩᱨᱟᱹ ᱦᱚᱲ ᱮᱠᱫᱚᱢ ᱵᱚᱦᱚᱜ ᱨᱮ ᱥᱮᱸᱜᱮᱞ ᱡᱩᱞ ᱮᱱ ᱛᱟᱠᱚᱣᱟ᱾ ᱛᱚ ᱜᱟᱛᱮ ᱠᱚ, ᱱᱩᱠᱩ ᱦᱚᱲ ᱜᱚᱡ ᱯᱚᱨᱮ ᱥᱮ ᱱᱩᱠᱩ ᱜᱤᱫᱽᱨᱟᱹ ᱜᱚᱡ ᱯᱚᱨᱮ ᱯᱩᱨᱟᱹ ᱱᱮᱯᱟᱞ ᱨᱮ ᱛᱟᱦᱟᱞᱠᱟ ᱢᱟᱪᱟᱣ ᱮᱱᱟ᱾ ᱛᱚ ᱜᱟᱛᱮ ᱠᱚ, ᱟᱨᱚ ᱡᱳᱨ ᱡᱩᱞᱩᱢ ᱠᱚ ᱥᱟᱵ ᱠᱮᱫᱟ, ᱡᱟᱦᱟᱸ ᱫᱚ ᱱᱟᱜ ᱞᱟᱲᱦᱟᱭ ᱞᱮᱠᱟ ᱜᱮ ᱥᱟᱵ ᱠᱟᱜ ᱢᱮ ᱮᱠᱫᱚᱢ ᱥᱚᱝᱥᱚᱫ ᱵᱷᱚᱵᱚᱱ ᱠᱚ ᱡᱩᱸᱰᱤᱭᱟᱫᱟ, ᱯᱩᱨᱟᱹ ᱡᱟᱦᱟᱸ ᱥᱚᱨᱠᱟᱨᱟᱜ ᱚᱲᱟᱜ, ᱱᱮᱛᱟ ᱢᱚᱱᱛᱨᱤᱭᱟᱜ ᱚᱲᱟᱜ, ᱡᱚᱛᱚ ᱯᱟᱸᱡᱟ ᱯᱟᱸᱡᱟ ᱛᱮᱠᱚ ᱡᱩᱸᱰᱤᱭᱟᱜ ᱠᱟᱱᱟ᱾ ᱟᱨ ᱡᱟᱦᱟᱸᱭ ᱱᱮᱛᱟ ᱢᱚᱱᱛᱨᱤ ᱠᱚ ᱧᱟᱢᱮᱫ ᱠᱚ, ᱠᱩᱫᱟ ᱠᱩᱫᱟ ᱠᱚᱛᱮ ᱠᱚ ᱫᱟᱞᱮᱫ ᱠᱚᱣᱟ᱾ ᱛᱚ ᱜᱟᱛᱮ ᱠᱚ, ᱟᱹᱰᱤ ᱫᱩᱠ ᱵᱩᱡᱷᱟᱹᱜ ᱠᱟᱱᱟ, ᱡᱟᱦᱟᱸ ᱫᱚ ᱱᱟᱜ ᱟᱹᱰᱤ ᱟᱭᱢᱟ ᱜᱟᱱ ᱜᱤᱫᱽᱨᱟᱹ ᱥᱮ ᱪᱷᱟᱛᱨᱚ ᱠᱚ ᱜᱚᱡ ᱵᱟᱲᱟᱭᱮᱱᱟ ᱱᱩᱠᱩ ᱯᱩᱞᱤᱥᱟᱜ ᱜᱩᱞᱤ ᱛᱮ᱾ ᱛᱚ ᱯᱩᱨᱟᱹᱧ ᱧᱮᱞ ᱦᱚᱪᱚᱭᱮᱫ ᱯᱮ ᱛᱟᱵᱚᱱᱟ ᱦᱟᱸᱜ, ᱡᱟᱦᱟᱸ ᱫᱚ ᱯᱩᱨᱟᱹ ᱥᱮᱸᱜᱮᱞ ᱰᱟᱹᱦᱤ ᱠᱟᱱᱟ, ᱡᱟᱦᱟᱸ ᱫᱚ ᱱᱟᱜ ᱯᱩᱨᱟᱹ ᱥᱚᱝᱥᱚᱫ ᱵᱷᱚᱵᱚᱱ ᱨᱮ ᱡᱩᱸᱰᱤ ᱠᱟᱛᱮ ᱯᱩᱨᱟᱹ ᱨᱟᱹᱯᱩᱫ ᱠᱟᱛᱮ ᱪᱷᱟᱨᱠᱷᱟᱨ ᱠᱟᱱᱟ ᱚᱱᱟ ᱚᱲᱟᱜ, ᱚᱱᱟ ᱥᱚᱝᱥᱚᱫ ᱵᱷᱚᱵᱚᱱᱤᱧ ᱧᱮᱞ ᱦᱚᱪᱚᱭᱮᱫ ᱯᱮ ᱛᱟᱵᱚᱱᱟ᱾ ᱟᱨ ᱜᱟᱛᱮ ᱠᱚ, ᱱᱤᱛᱚᱜ ᱱᱮᱯᱟᱞ ᱫᱤᱥᱚᱢ ᱫᱚ ᱱᱟᱜ ᱯᱩᱨᱟᱹ ᱚᱥᱟᱢᱵᱷᱟᱞ ᱟᱠᱟᱱᱟ, ᱡᱟᱦᱟᱸ ᱫᱚ ᱟᱨ ᱥᱟᱢᱵᱲᱟᱣ ᱜᱮ ᱵᱟᱝ ᱜᱟᱱᱚᱜᱼᱟ᱾ ᱵᱟᱲᱟᱭ ᱜᱮᱭᱟᱵᱚᱱ ᱜᱟᱛᱮ ᱠᱚ, ᱯᱟᱵᱽᱞᱤᱠ ᱡᱩᱫᱤ ᱢᱤᱫ ᱫᱷᱟᱣ ᱠᱚ ᱨᱟᱜᱟᱣᱮᱱᱟ ᱥᱮ ᱠᱚ ᱮᱫᱽᱨᱮᱭᱮᱱᱟ, ᱛᱟᱦᱚᱞᱮ ᱩᱱᱠᱩ ᱯᱟᱵᱽᱞᱤᱠ ᱞᱟᱦᱟ ᱫᱚ ᱪᱤᱞᱤ ᱦᱚᱸ ᱵᱟᱝ ᱠᱚ ᱴᱤᱠᱟᱹᱜᱼᱟ᱾ ᱡᱟᱦᱟᱸ ᱛᱤᱱ ᱢᱟᱨᱟᱝ ᱯᱩᱞᱤᱥ ᱚᱯᱷᱤᱥᱟᱨ, ᱡᱟᱦᱟᱸ ᱛᱤᱱ ᱢᱟᱨᱟᱝ ᱟᱨᱢᱤ ᱜᱮᱠᱚ ᱦᱩᱭᱩᱜ ᱢᱟ, ᱯᱟᱵᱽᱞᱤᱠ ᱪᱮᱛᱟᱱ ᱴᱷᱮᱱ ᱫᱚ ᱵᱟᱝ ᱠᱚ ᱫᱟᱲᱮᱭᱟᱜᱼᱟ᱾ ᱛᱚ ᱜᱟᱛᱮ ᱠᱚ, ᱱᱚᱝᱠᱟ ᱜᱮ ᱜᱷᱚᱴᱚᱱᱟ ᱠᱚ ᱜᱷᱚᱴᱟᱣ ᱠᱟᱱᱟ, ᱡᱟᱦᱟᱸ ᱫᱚ ᱱᱮᱯᱟᱞ ᱫᱤᱥᱚᱢ ᱨᱮᱱᱟᱜ ᱛᱟᱦᱟᱞᱠᱟ ᱢᱟᱪᱟᱣ ᱠᱟᱱᱟ᱾ ᱟᱹᱰᱤ ᱟᱭᱢᱟ ᱡᱟᱭᱜᱟ ᱨᱮ ᱥᱮᱸᱜᱮᱞ ᱰᱟᱹᱦᱤᱜ ᱠᱟᱱᱟ, ᱥᱮᱸᱜᱮᱞ ᱡᱩᱞᱩᱜ ᱠᱟᱱᱟ᱾ ᱡᱮᱛᱱᱟ ᱱᱮᱛᱟ ᱢᱚᱱᱛᱨᱤ ᱦᱮᱱᱟᱜ ᱠᱚᱣᱟ, ᱡᱚᱛᱚ ᱠᱚ ᱠᱩᱫᱟ ᱠᱩᱫᱟ ᱛᱮᱠᱚ ᱫᱟᱞᱮᱫ ᱠᱚᱣᱟ ᱧᱟᱢ ᱢᱟᱱᱮ ᱜᱮ᱾ ᱟᱨ ᱩᱱᱠᱩᱣᱟᱜ ᱚᱲᱟᱜ ᱫᱩᱣᱟᱹᱨ ᱠᱚ ᱡᱩᱸᱰᱤᱭᱟᱜ ᱠᱟᱱᱟ᱾ ᱢᱤᱫᱴᱮᱱ ᱱᱮᱛᱟ ᱢᱚᱱᱛᱨᱤ ᱨᱮᱱ ᱮᱨᱟ ᱛᱮᱫ ᱦᱚᱸ ᱵᱚᱨᱚᱝ ᱠᱚ ᱫᱟᱞ ᱠᱟᱛᱮ ᱠᱚ ᱜᱚᱡ ᱟᱠᱟᱫᱮᱭᱟ, ᱱᱚᱝᱠᱟᱱᱟᱜ ᱠᱷᱚᱵᱚᱨ ᱧᱟᱢ ᱠᱟᱱᱟ ᱥᱳᱥᱟᱞ ᱢᱤᱰᱤᱭᱟ ᱛᱟᱞᱟᱛᱮ᱾ ᱛᱚ ᱚᱱᱟ ᱯᱷᱩᱴᱮᱡᱽ ᱜᱮ ᱦᱟᱸᱜ ᱤᱧ ᱧᱮᱞ ᱦᱚᱪᱚᱭᱮᱫ ᱯᱮ ᱛᱟᱵᱚᱱᱟ᱾ ᱛᱚ ᱫᱮᱞᱟ ᱵᱚᱱ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱧᱮᱞ ᱛᱟᱵᱚᱱ ᱯᱮ, ᱫᱮᱞᱟ ᱵᱚᱱ᱾ ये भयानक तस्वीरें उस सुलगते नेपाल की हैं जो भारत की सीमा से सटा है और बहुत छोटा देश है। लेकिन यहाँ सोशल मीडिया बैन के खिलाफ इतना बड़ा जेनजी आंदोलन हुआ कि लाखों की संख्या में नौजवान सड़कों पर उतर आए। नौजवानों का आक्रोश इस कदर फूट रहा है कि पहले सड़क, फिर सीधा हमला राष्ट्रपति के आवास पर किया गया। आप इन तस्वीरों में देख सकते हैं कि किस तरह से युवा लड़के काठमांडू में राष्ट्रपति के निजी आवास में घुस गए और तोड़फोड़ करनी शुरू कर दी। ये मंजर श्रीलंका और बांग्लादेश की याद दिलाता है, क्योंकि वहां पर भी इसी तरह से हमला बोला गया था। By the repressive actions of the KP Sharma Oli regime, set fire to government buildings, offices of major political parties, and the homes and offices of top political functionaries, including several former prime ministers on Tuesday, whom were seen carrying weapons, went on the rampage against prominent political figures and buildings and symbols of government. They burnt or vandalized the residences of at least public ᱠᱚ ᱢᱚᱱᱮᱭᱟ ᱢᱤᱫᱴᱟᱝ ᱫᱮᱥ ᱨᱮᱱ ᱥᱚᱨᱠᱟᱨ ᱠᱚ ᱵᱮᱱᱟᱣ ᱫᱟᱲᱮᱭᱟᱭᱟ, ᱨᱟᱥᱴᱨᱚᱯᱚᱛᱤ ᱠᱚ ᱵᱮᱱᱟᱣ ᱫᱟᱲᱮᱭᱟᱭᱟ, ᱢᱮᱱᱠᱷᱟᱱ ᱩᱱᱠᱩ ᱯᱟᱵᱽᱞᱤᱠ ᱜᱮ ᱡᱩᱫᱤ ᱠᱚ ᱢᱚᱱᱮᱭᱟ ᱚᱪᱚᱜ, ᱛᱚ ᱚᱪᱚᱜ ᱦᱚᱸᱠᱚ ᱫᱟᱲᱮᱭᱟᱭᱟ᱾ ᱛᱚ ᱜᱟᱛᱮ ᱠᱚ, ᱱᱚᱣᱟ ᱜᱷᱚᱴᱚᱱᱟ ᱜᱮ ᱦᱩᱭᱩᱜ ᱠᱟᱱᱟ ᱡᱟᱦᱟᱸ ᱫᱚ ᱱᱮᱯᱟᱞ ᱨᱮ, ᱡᱟᱦᱟᱸ ᱫᱚ ᱱᱮᱯᱟᱞ ᱥᱚᱨᱠᱟᱨ ᱨᱟᱥᱴᱨᱚᱯᱚᱛᱤ ᱫᱟᱹᱲ ᱦᱩᱭᱩᱜ ᱠᱟᱱ ᱛᱟᱠᱚᱣᱟ ᱱᱤᱛᱚᱜ ᱚᱱᱟ ᱱᱮᱯᱟᱞ ᱫᱮᱥ ᱠᱷᱚᱱ᱾ ᱢᱮᱱᱠᱷᱟᱱ ᱫᱟᱹᱲ ᱠᱟᱛᱮ ᱦᱚᱸᱠᱚ ᱪᱟᱞᱟᱜᱼᱟ ᱚᱠᱟᱛᱮ? ᱡᱚᱛᱚᱱᱟᱜ ᱛᱚ ᱵᱚᱱᱫᱚ ᱢᱮᱱᱟᱜᱼᱟ᱾ ᱥᱤᱨᱤᱯ ᱦᱮᱞᱤᱠᱮᱯᱴᱟᱨ ᱢᱮᱱᱟᱜᱼᱟ, ᱢᱮᱱᱠᱷᱟᱱ ᱦᱮᱞᱤᱠᱮᱯᱴᱟᱨ ᱛᱮᱢᱟ ᱮᱴᱟᱜ ᱫᱮᱥ ᱫᱚ ᱵᱟᱝ ᱠᱚ ᱥᱮᱱ ᱫᱟᱲᱮᱭᱟᱜᱼᱟ᱾ ᱛᱚ ᱜᱟᱛᱮ ᱠᱚ, ᱱᱚᱣᱟ ᱱᱮᱯᱟᱞ ᱨᱮᱱᱟᱜ ᱵᱷᱚᱭᱟᱱᱚᱠ ᱜᱷᱚᱴᱚᱱᱟ ᱨᱮ ᱛᱤᱱᱟᱹᱜ ᱪᱚᱝ ᱦᱟᱸᱜ ᱡᱚᱱᱚᱥᱚᱝᱠᱷᱟ ᱠᱷᱚᱛᱤᱜᱼᱟ᱾ ᱢᱮᱱᱠᱷᱟᱱ ᱥᱩᱫᱷᱩ ᱱᱮᱯᱟᱞ ᱫᱚ ᱵᱟᱝ, ᱟᱵᱚ ᱵᱷᱟᱨᱚᱛ ᱫᱤᱥᱚᱢ ᱨᱮᱱᱟᱜ ᱦᱚᱸ ᱱᱚᱣᱟ ᱱᱮᱯᱟᱞ ᱨᱮᱱᱟᱜ ᱞᱟᱲᱦᱟᱭ ᱠᱷᱟᱹᱛᱤᱨ ᱛᱮ ᱟᱵᱚ ᱵᱷᱟᱨᱚᱛ ᱫᱤᱥᱚᱢ ᱨᱮᱱᱟᱜ ᱦᱚᱸ ᱚᱥᱩᱵᱤᱫᱷᱟ ᱦᱩᱭ ᱫᱟᱲᱮᱭᱟᱜᱼᱟ᱾ ᱪᱤᱠᱟᱹᱛᱮ? ᱱᱮᱯᱟᱞ ᱥᱤᱢᱟ ᱨᱮᱜᱮ, ᱱᱮᱯᱟᱞ ᱥᱟᱴᱟ ᱥᱟᱴᱤ ᱨᱮᱜᱮ ᱟᱵᱚᱣᱟᱜ ᱵᱷᱟᱨᱚᱛ ᱫᱤᱥᱚᱢ ᱨᱮᱱᱟᱜ ᱚᱝᱥᱚ ᱦᱚᱸ ᱧᱟᱢᱮᱫ ᱛᱟᱵᱚᱱᱟ, ᱡᱟᱦᱟᱸ ᱫᱚ ᱦᱟᱸᱜ ᱫᱟᱨᱡᱤᱞᱤᱝ, ᱡᱚᱞᱯᱟᱭᱜᱩᱲᱤ, ᱟᱨᱚ ᱠᱤᱪᱷᱩ ᱠᱤᱪᱷᱩ ᱡᱮᱞᱟ ᱢᱮᱱᱟᱜᱼᱟ, ᱚᱱᱟ ᱱᱮᱯᱟᱞ ᱵᱷᱤᱲᱟᱣ ᱨᱮᱜᱮ, ᱡᱟᱦᱟᱸ ᱫᱚ ᱱᱮᱯᱟᱞ ᱵᱚᱰᱟᱨ ᱟᱨ ᱟᱵᱚᱣᱟᱜ ᱵᱟᱝᱜᱟᱞ ᱵᱚᱰᱟᱨ ᱠᱟᱱᱟ, ᱚᱱᱟᱜᱮ ᱫᱟᱨᱡᱤᱞᱤᱝ, ᱡᱚᱞᱯᱟᱭᱜᱩᱲᱤ ᱟᱨ ᱠᱚᱭᱮᱠᱴᱟ ᱥᱚᱦᱚᱨᱮ ᱧᱟᱢ ᱮᱫᱟ᱾ ᱛᱚ ᱱᱚᱣᱟ ᱜᱮ ᱱᱟᱦᱟᱜ ᱟᱵᱚ ᱵᱷᱟᱨᱚᱛ ᱫᱤᱥᱚᱢ ᱞᱟᱹᱜᱤᱫ ᱦᱚᱸ ᱫᱩᱠ ᱠᱟᱛᱷᱟ ᱫᱚ᱾ ᱛᱚ ᱜᱟᱛᱮ ᱠᱚ, ᱧᱮᱞᱮᱫ ᱛᱟᱵᱚᱱᱟᱯᱮ ᱯᱩᱨᱟᱹ ᱵᱩᱨᱟ ᱦᱟᱞᱚᱛ, ᱟᱹᱰᱤ ᱵᱟᱹᱲᱤᱡ ᱦᱟᱞᱚᱛ ᱦᱩᱭ ᱠᱟᱱᱟ ᱡᱟᱦᱟᱸ ᱫᱚ ᱦᱟᱸᱜ ᱱᱮᱯᱟᱞ ᱫᱤᱥᱚᱢ ᱨᱮᱱᱟᱜ᱾ ᱛᱚ ᱜᱟᱛᱮ ᱠᱚ, ᱱᱚᱣᱟ ᱫᱚ ᱪᱟᱦᱟᱣ ᱠᱮᱭᱟ ᱛᱚ ᱱᱮᱯᱟᱞ ᱥᱚᱨᱠᱟᱨ ᱟᱴᱠᱟᱣ ᱫᱟᱲᱮᱜ ᱠᱮᱭᱟ, ᱢᱮᱱᱠᱷᱟᱱ ᱪᱮᱫᱟᱜ ᱮ ᱱᱚᱝᱠᱟ ᱠᱮᱫᱟ ᱱᱮᱯᱟᱞ ᱥᱚᱨᱠᱟᱨ, ᱤᱧ ᱦᱚᱸ ᱵᱟᱹᱧ ᱞᱟᱹᱭ ᱫᱟᱲᱮᱜ ᱠᱟᱱᱟ᱾ ᱢᱮᱱᱠᱷᱟᱱ ᱱᱚᱣᱟ ᱫᱚ ᱟᱹᱰᱤ ᱟᱭᱢᱟ ᱵᱟᱹᱲᱤᱡ ᱜᱮ ᱦᱩᱭᱱᱟ᱾ ᱥᱟᱫᱷᱟᱨᱚᱱ ᱯᱟᱵᱽᱞᱤᱠᱟᱜ, ᱱᱚᱨᱢᱟᱞ ᱯᱟᱵᱽᱞᱤᱠᱟᱜ ᱡᱤᱵᱚᱱ ᱪᱟᱞᱟᱣᱮᱱᱟ᱾ ᱛᱚ ᱵᱩᱡᱽ ᱫᱟᱲᱮᱜ ᱠᱟᱱ ᱛᱟᱵᱚᱱ ᱜᱮᱭᱟ ᱯᱮ, ᱚᱱᱟ ᱠᱷᱟᱹᱛᱤᱨ ᱜᱮ ᱯᱩᱨᱟᱹ ᱥᱮᱸᱜᱮᱞ ᱠᱟᱱᱟ, ᱯᱩᱨᱟᱹ ᱥᱚᱝᱥᱚᱫ ᱵᱷᱚᱵᱚᱱ, ᱯᱩᱨᱟᱹ ᱥᱚᱨᱠᱟᱨᱤ ᱚᱯᱷᱤᱥ ᱯᱩᱨᱟᱹ ᱠᱚ ᱡᱩᱸᱰᱤᱭᱟᱜ ᱠᱟᱱᱟ ᱱᱤᱛᱚᱜ ᱫᱚ ᱯᱟᱸᱡᱟ ᱯᱟᱸᱡᱟ ᱛᱮ᱾ ᱟᱫᱚ ᱱᱚᱣᱟ ᱵᱷᱤᱛᱨᱤ ᱨᱮ ᱵᱟᱵᱚᱱ ᱞᱟᱹᱭ ᱫᱟᱲᱮᱭᱟᱜᱼᱟ ᱟᱨᱚ ᱡᱟᱦᱟᱱᱟᱜ ᱢᱮᱱᱟᱜᱼᱟ ᱥᱮ ᱥᱩᱫᱷᱩ ᱥᱳᱥᱟᱞ ᱢᱤᱰᱤᱭᱟ ᱢᱟᱨᱯᱷᱚᱛ ᱛᱮᱜᱮ ᱱᱚᱣᱟ ᱩᱱᱟᱹᱜ ᱜᱟᱱ ᱜᱷᱚᱴᱚᱱᱟ ᱥᱮ ᱱᱩᱱᱟᱹᱜ ᱢᱟᱨᱟᱝ ᱢᱟᱨᱟᱝ ᱜᱷᱚᱴᱚᱱᱟ ᱫᱚ ᱦᱩᱭᱩᱜ ᱠᱟᱱᱟ᱾ ᱛᱚ ᱧᱮᱞ ᱠᱮᱫ ᱛᱟᱵᱚᱱᱟᱯᱮ᱾ ᱛᱚ ᱢᱩᱪᱟᱹᱫ ᱨᱮ ᱡᱚᱛᱚ ᱠᱚᱜᱮ ᱱᱟᱦᱟᱜ ᱵᱤᱫᱟᱹᱭ ᱡᱚᱦᱟᱨ, ᱡᱚᱛᱚ ᱠᱚᱜᱮ ᱦᱤᱨᱞᱟᱹ ᱢᱟᱨᱟᱝ ᱵᱩᱨᱩ ᱡᱚᱦᱟᱨ ᱜᱮ᱾